ᱜᱟᱛᱮ ᱠᱚ, ᱟᱥᱟᱭᱮᱫᱟᱹᱧ ᱟᱯᱮ ᱠᱚ ᱱᱟᱯᱟᱭ ᱜᱮ ᱢᱮᱱᱟᱜ ᱯᱮᱭᱟ ᱱᱟᱣᱟ ᱥᱟᱞ ᱨᱮ᱾ ᱛᱮᱦᱮᱧ ᱫᱚᱧ ᱵᱟᱲᱟᱭ ᱦᱚᱪᱚ ᱯᱮᱭᱟ ᱠᱤ ᱯᱷᱳᱴᱳ, ᱟᱵᱚ ᱯᱷᱟᱭᱤᱞ ᱨᱮ ᱯᱷᱳᱴᱳ ᱛᱟᱦᱮᱱ ᱛᱟᱵᱚ, ᱢᱮᱱᱟᱜ ᱛᱟᱵᱚ, ᱞᱮᱠᱤᱱ ᱚᱱᱟ ᱪᱮᱫ ᱞᱮᱠᱟᱛᱮ PDF ᱨᱩᱯ ᱛᱮᱵᱮᱱ ᱠᱚᱱᱵᱷᱟᱨᱴ ᱠᱟᱛᱮ ᱰᱟᱭᱨᱮᱠᱴ ᱡᱟᱦᱟᱸ ᱨᱮᱵᱚ ᱥᱮᱱᱰ ᱫᱟᱲᱮᱭᱟᱜᱼᱟ, ᱛᱚ ᱟᱵᱮᱱ ᱥᱮᱱᱰ ᱫᱟᱲᱮᱭᱟᱜᱼᱟ᱾ ᱪᱮᱫ PDF ᱨᱮ ᱪᱮᱫ ᱦᱩᱭᱩᱜ ᱠᱟᱱᱟ ᱠᱤ ᱟᱵᱚᱣᱟᱜ ᱯᱷᱳᱴᱳ ᱰᱚᱠᱩᱢᱮᱱᱴ ᱯᱩᱨᱟᱹ ᱯᱷᱩᱞ ᱠᱳᱣᱟᱞᱤᱴᱤ ᱨᱮ ᱛᱟᱦᱮᱱ ᱠᱟᱱᱟ, ᱡᱮᱛᱱᱟ ᱠᱳᱣᱟᱞᱤᱴᱤ ᱨᱮ ᱟᱯᱱᱟᱨ ᱢᱳᱵᱟᱭᱤᱞ ᱨᱮ ᱩᱫᱩᱜ ᱮᱫᱟ, ᱚᱱᱠᱟ ᱠᱳᱣᱟᱞᱤᱴᱤ ᱜᱮ ᱥᱮᱢ ᱡᱟᱦᱟᱸ ᱨᱮᱵᱮᱱ ᱥᱮᱱᱰᱟᱨᱟ, ᱛᱚ ᱚᱸᱰᱮ ᱦᱚᱸ ᱥᱮᱢ ᱴᱩ ᱥᱮᱢ ᱚᱱᱟ ᱠᱳᱣᱟᱞᱤᱴᱤ ᱨᱮᱜᱮ ᱩᱫᱩᱜᱚᱜᱼᱟ᱾ ᱛᱚ ᱜᱟᱛᱮ ᱠᱚ, ᱛᱮᱦᱮᱧ ᱫᱚ ᱢᱤᱫᱴᱮᱡ ᱮᱯᱥ ᱵᱟᱨᱮᱛᱮ ᱛᱷᱚᱲᱟ ᱜᱟᱱ, ᱚᱱᱟ ᱠᱷᱚᱱ PDF ᱠᱚᱱᱵᱷᱟᱨᱴᱚᱜ ᱠᱟᱱᱟ, ᱚᱱᱟ ᱵᱟᱨᱮᱛᱮᱧ ᱞᱟᱹᱭ ᱟᱯᱮᱭᱟ᱾ ᱚᱱᱟ ᱨᱮ ᱮᱯᱥ ᱨᱮᱭᱟᱜ ᱧᱩᱛᱩᱢ ᱫᱚ ᱦᱩᱭᱩᱜ ᱠᱟᱱᱟ ᱰᱚᱠᱩᱢᱮᱱᱴ ᱥᱠᱮᱱᱟᱨ᱾ ᱛᱚ ᱚᱱᱟ ᱠᱷᱚᱱ ᱪᱮᱫ ᱞᱮᱠᱟᱛᱮ PDF ᱵᱮᱱ ᱠᱚᱱᱵᱷᱟᱨᱴᱟ, ᱛᱚ ᱢᱟ ᱛᱚᱵᱮ ᱠᱷᱟᱱ ᱵᱷᱤᱰᱤᱭᱳ ᱮᱛᱚᱦᱚᱵ ᱮᱫᱟ ᱵᱚᱱ, ᱚᱱᱟ ᱞᱟᱹᱜᱤᱫ ᱢᱳᱵᱟᱭᱤᱞ ᱥᱠᱨᱤᱱ ᱨᱮᱵᱚᱱ ᱪᱟᱞᱟᱜ ᱠᱟᱱᱟ᱾ ᱯᱷᱳᱴᱳ ᱱᱚᱰᱮ ᱢᱮᱱᱟᱜᱼᱟ, ᱡᱮᱭᱥᱮ ᱠᱤ ᱱᱚᱜᱼᱚᱭ ᱞᱟᱝ ᱯᱷᱳᱴᱳ, ᱨᱚᱴᱮ ᱨᱮᱭᱟᱜ ᱯᱷᱳᱴᱳ ᱢᱮᱱᱟᱜᱼᱟ᱾ ᱛᱚ ᱱᱚᱰᱮ ᱵᱷᱤᱱᱟᱹ ᱵᱷᱤᱱᱟᱹ ᱯᱷᱳᱴᱳ ᱢᱮᱱᱟᱜᱼᱟ, ᱥᱟᱱᱟᱢ ᱠᱚᱣᱟᱜ ᱧᱮᱞ ᱫᱟᱵᱮᱱ᱾ ᱛᱚ ᱥᱟᱱᱟᱢ ᱠᱚᱣᱟᱜ ᱵᱷᱤᱱᱟᱹ ᱵᱷᱤᱱᱟᱹ ᱢᱮᱱᱟᱜᱼᱟ᱾ ᱛᱚ ᱱᱚᱣᱟ ᱜᱮ PDF ᱵᱮᱱᱟᱣ ᱠᱟᱛᱮ ᱞᱤᱧ ᱩᱫᱩᱜ ᱟᱵᱮᱱᱟ ᱠᱤ ᱪᱮᱫ ᱞᱮᱠᱟᱛᱮ ᱥᱚᱨᱴ ᱛᱟᱹᱨᱤᱠᱟ ᱛᱮ PDF ᱮᱢ ᱵᱮᱱᱟᱣ ᱫᱟᱲᱮᱭᱟᱜᱼᱟ᱾ PDF ᱨᱮ ᱦᱩᱭᱩᱜ ᱠᱟᱱᱟ ᱠᱤ ᱟᱵᱮᱱᱟᱜ ᱢᱤᱫᱴᱮᱡ ᱯᱷᱟᱭᱤᱞ ᱨᱮᱜᱮ ᱥᱟᱱᱟᱢ ᱯᱷᱳᱴᱳ ᱥᱮᱵᱷ ᱩᱛᱟᱹᱨᱚᱜ ᱠᱟᱱᱟ, ᱪᱟᱦᱮ ᱰᱚᱠᱩᱢᱮᱱᱴ ᱦᱩᱭᱩᱜ, ᱯᱷᱳᱴᱳ ᱦᱩᱭᱩᱜ, ᱪᱟᱦᱮ ᱡᱟᱦᱟᱱᱟᱜ ᱜᱮ ᱦᱩᱭᱩᱜ᱾ ᱛᱚ ᱟᱵᱮᱱ ᱫᱚ PDF ᱨᱩᱯ ᱨᱮ ᱠᱚᱱᱵᱷᱟᱨᱴᱚᱜ ᱠᱟᱱᱟ᱾ ᱛᱚ ᱟᱹᱞᱤᱧ ᱯᱷᱳᱴᱳ ᱠᱷᱚᱡ PDF ᱞᱤᱧ ᱠᱚᱱᱵᱷᱟᱨᱴ ᱞᱤᱧ ᱞᱟᱹᱭ ᱟᱵᱮᱱᱟ᱾ ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱵᱮᱠ ᱪᱟᱞᱟᱜ ᱠᱟᱱᱟᱞᱤᱧ᱾ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱯᱞᱮ ᱥᱴᱳᱨ ᱨᱮ ᱪᱟᱞᱟᱜ ᱵᱮᱱ᱾ ᱯᱞᱮ ᱥᱴᱳᱨ ᱨᱮ ᱪᱟᱞᱟᱣ ᱠᱟᱛᱮ ᱛᱚ ᱪᱮᱛᱟᱱ ᱨᱮ ᱥᱟᱨᱪ ᱵᱮᱱ, ᱱᱚᱰᱮ ᱚᱞ ᱵᱮᱱ ᱰᱚᱠᱩᱢᱮᱱᱴ ᱥᱠᱮᱱᱟᱨ᱾ ᱛᱚ ᱟᱹᱞᱤᱧ ᱱᱚᱜᱼᱚᱭ ᱞᱟᱝ ᱚᱞᱨᱮᱰᱤ ᱦᱮᱡ ᱮᱱᱟ ᱰᱚᱠᱩᱢᱮᱱᱴ ᱥᱠᱮᱱᱟᱨ᱾ ᱧᱮᱞ ᱫᱟᱵᱮᱱ ᱠᱤ ᱱᱚᱜᱼᱚᱭ ᱰᱚᱠᱩᱢᱮᱱᱴ ᱥᱠᱮᱱᱟᱨ ᱱᱚᱜᱼᱚᱭ ᱞᱟᱝ᱾ ᱛᱚ ᱱᱚᱣᱟ ᱠᱷᱩᱞᱟᱹ ᱡᱮᱥᱮ ᱵᱮᱱ ᱠᱞᱤᱠᱟ, ᱛᱚᱵᱮᱱ ᱧᱮᱞᱟ ᱠᱤ ᱱᱚᱜᱼᱚ ᱱᱚᱝᱠᱟ ᱤᱱᱴᱟᱨᱯᱷᱮᱥ ᱞᱟᱲᱟᱜ ᱠᱟᱱᱟ᱾ ᱛᱚ ᱟᱵᱮᱱ ᱫᱚ ᱱᱚᱣᱟ PDF ᱵᱮᱱᱟᱣ ᱞᱟᱹᱜᱤᱫ ᱵᱚᱦᱩᱛ ᱥᱠᱮᱱᱟᱨ᱾ ᱛᱚ ᱱᱚᱜᱼᱚ ᱱᱚᱣᱟ ᱨᱮᱞᱤᱧ ᱞᱟᱹᱭ ᱟᱵᱮᱱᱟ ᱛᱮᱦᱮᱧ ᱦᱟᱸᱜ, ᱱᱚᱜᱼᱚ ᱱᱚᱣᱟ ᱠᱤ ᱱᱚᱣᱟ ᱠᱷᱚᱡ ᱪᱮᱫ ᱞᱮᱠᱟᱛᱮ ᱟᱵᱚ ᱯᱷᱳᱴᱳ ᱠᱷᱚᱡ PDF ᱵᱚᱱ ᱠᱨᱤᱭᱮᱴ ᱫᱟᱲᱮᱭᱟᱜᱼᱟ᱾ ᱛᱚ ᱛᱮᱦᱮᱧ ᱱᱚᱜᱼᱚ ᱱᱚᱣᱟ ᱜᱮᱞᱤᱧ ᱞᱟᱹᱭ ᱟᱵᱮᱱᱟ, ᱱᱚᱜᱼᱚ ᱱᱚᱣᱟ ᱨᱮᱭᱟᱜ ᱜᱮ᱾ ᱛᱚ ᱚᱱᱟ ᱢᱟᱲᱟᱝ ᱫᱚ ᱥᱚᱵᱥᱮ ᱯᱮᱦᱞᱮ ᱱᱚᱣᱟ ᱯᱞᱮ ᱥᱴᱳᱨ ᱠᱷᱚᱡ ᱵᱚᱱ ᱤᱱᱥᱴᱚᱞ ᱞᱮᱜᱮᱭᱟ᱾ ᱟᱨ ᱱᱚᱰᱮ ᱠᱷᱚᱡ ᱤᱱᱥᱴᱚᱞ ᱠᱮ ᱵᱟᱫ ᱡᱮᱭᱥᱮ ᱱᱚᱰᱮᱧ ᱠᱞᱤᱠ ᱮᱫᱟ, ᱛᱚ ᱟᱹᱞᱤᱧᱟᱜ ᱫᱚ ᱚᱞᱨᱮᱰᱤ ᱱᱚᱰᱮ ᱤᱱᱥᱴᱚᱞ ᱢᱮᱱᱟᱜᱼᱟ᱾ ᱛᱚ ᱳᱯᱮᱱ ᱨᱮ ᱚᱯᱥᱚᱱ ᱢᱮᱱᱟᱜᱼᱟ, ᱱᱚᱣᱟ ᱳᱯᱮᱱ ᱞᱤᱧ ᱠᱞᱤᱠ ᱮᱫᱟ᱾ ᱳᱯᱮᱱ ᱨᱮ ᱡᱮᱭᱥᱮ ᱵᱮᱱ ᱠᱞᱤᱠᱟ ᱛᱚ ᱱᱚᱜᱼᱚ ᱱᱚᱝᱠᱟ ᱟᱵᱮᱱ ᱧᱮᱞ ᱫᱟᱵᱮᱱ ᱠᱤ ᱱᱚᱣᱟ ᱨᱮ ᱢᱮᱱᱟᱜᱼᱟ᱾ ᱛᱚ ᱱᱚᱣᱟ ᱨᱮ ᱠᱩᱪ ᱦᱚᱸ ᱢᱮᱱᱟᱜᱼᱟ ᱠᱤ ᱱᱚᱣᱟ ᱨᱮ ᱠᱩᱪ ᱯᱮ ᱦᱚᱸ ᱢᱮᱱᱟᱜᱼᱟ᱾ ᱛᱚ ᱟᱵᱮᱱ ᱫᱚ ᱯᱮ ᱫᱚ ᱱᱚᱣᱟ ᱵᱟᱭ ᱱᱚᱣᱟ ᱨᱮᱫᱚ ᱟᱞᱚᱵᱮᱱ ᱠᱞᱤᱠᱟ, ᱱᱚᱣᱟ ᱫᱚ ᱠᱞᱳᱡᱽ ᱠᱟᱜ ᱵᱮᱱ᱾ ᱩᱥᱠᱮ ᱵᱟᱫᱽ ᱵᱮᱱ ᱧᱮᱞᱟ ᱠᱤ ᱟᱵᱮᱱᱟᱜ ᱱᱚᱣᱟ ᱨᱮ ᱯᱷᱳᱴᱳ ᱨᱮ ᱥᱮᱠᱥᱚᱱ ᱢᱮᱱᱟᱜᱼᱟ᱾ ᱛᱚ ᱟᱵᱮᱱ ᱫᱚ ᱱᱚᱜᱼᱚ ᱱᱟ ᱨᱮ ᱠᱞᱤᱠ ᱟᱵᱮᱱ, ᱱᱚᱣᱟ ᱯᱷᱳᱴᱳ ᱞᱟᱹᱜᱤᱫ ᱠᱟᱱᱟ᱾ ᱟᱨ ᱡᱩᱫᱤ ᱟᱵᱮᱱ ᱰᱟᱭᱨᱮᱠᱴ ᱯᱷᱳᱴᱳ ᱠᱟᱛᱮ ᱡᱩᱫᱤ ᱠᱮᱢᱮᱨᱟ ᱠᱷᱚᱱ ᱱᱚᱣᱟ ᱦᱟᱛᱟᱣ ᱥᱟᱱᱟᱭᱮᱫ ᱵᱮᱱᱟ, ᱛᱚ ᱚᱱᱟ ᱞᱟᱹᱜᱤᱫ ᱱᱚᱜᱼᱚᱭ ᱢᱮᱱᱟᱜᱼᱟ᱾ ᱛᱚ ᱟᱵᱮᱱ ᱫᱚ ᱯᱷᱟᱭᱤᱞ ᱨᱮ ᱡᱩᱫᱤ ᱯᱷᱳᱴᱳ ᱢᱮᱱᱟᱜ ᱛᱟᱵᱮᱱᱟ, ᱛᱚ ᱱᱚᱜᱼᱚ ᱱᱚᱣᱟ ᱜᱮ ᱠᱞᱤᱠ ᱵᱮᱱ᱾ ᱚᱱᱟᱨᱮ ᱡᱮᱭᱥᱮ ᱵᱮᱱ ᱠᱞᱤᱠᱟ, ᱛᱚ ᱟᱵᱮᱱ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜ ᱠᱟᱱ ᱛᱟᱵᱮᱱᱟ᱾ ᱛᱚ ᱟᱵᱮᱱ ᱡᱟᱦᱟᱸᱴᱟᱜ ᱯᱷᱟᱭᱤᱞ ᱨᱮᱜᱮ ᱢᱮᱱᱟᱜ ᱛᱟᱵᱮᱱᱟ, ᱟᱵᱮᱱᱟᱜ ᱡᱟᱦᱟᱸᱴᱟᱜ ᱯᱷᱟᱭᱤᱞ ᱨᱮᱜᱮ ᱢᱮᱱᱟᱜ ᱛᱟᱵᱮᱱᱟ ᱯᱷᱳᱴᱳ, ᱚᱱᱟ ᱨᱮᱵᱮᱱ ᱠᱞᱤᱠᱟ᱾ ᱡᱮᱭᱥᱮ ᱠᱤ ᱟᱹᱞᱤᱧᱟᱜ ᱞᱚᱜᱽ, ᱛᱚ ᱱᱚᱜᱼᱚ ᱱᱚᱣᱟ ᱟᱹᱞᱤᱧ ᱵᱮᱱᱟᱣ ᱠᱟᱛᱮ ᱞᱤᱧ, PDF ᱵᱮᱱᱟᱣ ᱠᱟᱛᱮ ᱞᱤᱧ ᱩᱫᱩᱜ ᱟᱵᱮᱱ ᱠᱟᱱᱟ᱾ ᱱᱚᱣᱟ ᱴᱳᱴᱟᱞ 30ᱴᱟ ᱢᱮᱱᱟᱜ ᱠᱚᱣᱟ ᱱᱚᱰᱮ ᱞᱤᱧ ᱞᱮᱠᱷᱟ ᱠᱟᱛᱮ᱾ ᱛᱚ ᱟᱵᱮᱱ ᱢᱤᱢᱤᱫᱴᱟᱜ ᱛᱮ ᱥᱤᱞᱮᱠᱴ ᱵᱮᱱ, ᱱᱩᱠᱩ ᱡᱚᱛᱚᱱᱟ ᱢᱮᱱᱟᱜ ᱠᱚᱣᱟ ᱢᱤᱢᱤᱫᱴᱟᱜ ᱛᱮ ᱥᱤᱞᱮᱠᱴ ᱠᱚᱵᱮᱱ᱾ ᱫᱩ᱾ ᱩᱥᱠᱮ ᱵᱟᱫᱽ ᱟᱵᱮᱱ ᱫᱚ ᱪᱮᱫ ᱵᱮᱱ ᱪᱤᱠᱟᱹᱭᱟ, ᱱᱚᱜᱼᱚ ᱱᱚᱰᱮ ᱰᱟᱱ ᱨᱮ ᱚᱯᱥᱮᱱ ᱢᱮᱱᱟᱜᱼᱟ, ᱱᱚᱣᱟ ᱞᱟᱛᱟᱨ ᱨᱮ ᱰᱟᱱ ᱨᱮ ᱚᱯᱥᱮᱱ ᱢᱮᱱᱟᱜᱼᱟ, ᱱᱚᱜᱼᱚ ᱞᱟᱛᱟᱨ ᱨᱮ ᱧᱮᱞᱚᱜ ᱠᱟᱱᱟ ᱱᱚᱜᱼᱚᱭ ᱞᱟᱝ, ᱛᱚ ᱚᱱᱟ ᱰᱟᱱ ᱨᱮ ᱠᱞᱤᱠ ᱠᱟᱜ ᱵᱮᱱ᱾ ᱰᱟᱱ ᱨᱮ ᱡᱮᱭᱥᱮ ᱵᱮᱱ ᱠᱞᱤᱠᱟ, ᱛᱚ ᱟᱵᱮᱱ ᱱᱚᱰᱮ ᱪᱮᱛᱟᱱ ᱢᱮᱱᱟᱜᱼᱟ ᱠᱤ ᱢᱮᱱᱩᱣᱟᱞ, ᱟᱵᱮᱱ ᱟᱯᱱᱟᱨ ᱛᱮ ᱡᱩᱫᱤ ᱵᱮᱱ ᱠᱨᱤᱭᱮᱴ ᱮᱫᱟ, ᱛᱚ ᱪᱮᱫ ᱞᱮᱠᱟ, ᱭᱟᱱᱤ ᱢᱮᱱᱩᱣᱟᱞ ᱢᱟ ᱦᱩᱭᱩᱜ ᱠᱟᱱᱟ ᱟᱯᱱᱟᱨ ᱛᱮ ᱥᱴᱮᱯ ᱵᱟᱭ ᱥᱴᱮᱯ ᱟᱵᱮᱱ ᱫᱚ ᱠᱨᱤᱭᱮᱴ ᱦᱩᱭᱩᱜ ᱛᱟᱵᱮᱱᱟ᱾ ᱛᱚ ᱟᱹᱞᱤᱧ ᱫᱚ ᱥᱚᱵᱥᱮ ᱯᱮᱦᱞᱮ ᱟᱹᱞᱤᱧ ᱫᱚ ᱢᱮᱱᱩᱣᱟᱞ ᱚᱴᱳᱢᱮᱴᱤᱠ ᱠᱟᱛᱮ ᱞᱤᱧ ᱩᱫᱩᱜ ᱟᱵᱮᱱ ᱠᱟᱱᱟ, ᱩᱥᱠᱮ ᱡᱟᱦᱟᱸᱴᱟᱜ ᱥᱮᱢ ᱴᱩ ᱥᱮᱢ ᱠᱟᱱᱟ ᱚᱱᱟ ᱜᱮᱞᱤᱧ ᱫᱚᱦᱚᱭᱟ᱾ ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱱᱚᱣᱟ ᱨᱮᱜᱮ ᱠᱞᱤᱠ ᱵᱮᱱ, ᱚᱨᱤᱡᱤᱱᱟᱞ ᱠᱟᱞᱟᱨ ᱨᱮᱜᱮ᱾ ᱚᱨᱤᱡᱤᱱᱟᱞ ᱠᱟᱞᱟᱨ ᱨᱮ ᱠᱞᱤᱠ ᱠᱮ ᱵᱟᱫ ᱟᱵᱮᱱ ᱠᱚᱱᱴᱤᱱᱤᱭᱩ ᱨᱮ ᱠᱞᱤᱠ ᱵᱮᱱ᱾ ᱯᱮᱡᱽ ᱞᱤᱧ ᱥᱤᱞᱮᱠᱴ ᱠᱟᱫᱟ, ᱛᱚ ᱚᱱᱟ ᱠᱩᱪ ᱯᱨᱚᱥᱮᱥ ᱞᱟᱜᱟᱜᱼᱟ, ᱴᱟᱭᱤᱢ ᱞᱟᱜᱟᱜᱼᱟ᱾ ᱧᱮᱞ ᱫᱟᱵᱚᱱ ᱠᱤ ᱫᱷᱤᱨᱮ ᱫᱷᱤᱨᱮ ᱱᱚᱣᱟ ᱯᱨᱚᱥᱮᱥᱤᱝ ᱨᱮ ᱢᱮᱱᱟᱜᱼᱟ᱾ ᱟᱵᱮᱱᱟᱜ ᱥᱮᱠᱮᱱᱰ ᱥᱴᱮᱯ ᱨᱮ ᱱᱚᱜᱼᱚ ᱱᱟ ᱰᱚᱠᱩᱢᱮᱱᱴ ᱥᱠᱮᱱᱟᱨ, ᱭᱟᱱᱤ ᱟᱵᱮᱱ ᱪᱟᱦᱟᱣ ᱛᱮ ᱱᱚᱰᱮ ᱧᱩᱛᱩᱢ ᱦᱚᱸ ᱟᱵᱮᱱ ᱵᱮᱱ ᱠᱨᱤᱭᱮᱴ ᱫᱟᱲᱮᱭᱟᱜᱼᱟ, ᱨᱤᱱᱮᱢ ᱵᱮᱱ ᱫᱟᱲᱮᱭᱟᱜᱼᱟ᱾ ᱞᱮᱠᱤᱱ ᱟᱹᱞᱤᱧ ᱥᱟᱡᱮᱥᱚᱱ ᱢᱮᱱᱟᱜᱼᱟ ᱠᱤ ᱡᱩᱫᱤ ᱞᱟᱦᱟ ᱨᱮᱜᱮ ᱧᱩᱛᱩᱢ ᱠᱨᱤᱭᱮᱴ ᱠᱟᱛᱮ ᱫᱚᱦᱚ ᱠᱟᱜ ᱵᱮᱱ, ᱛᱟᱠᱤ ᱱᱚᱰᱮ ᱱᱚᱣᱟ ᱠᱚ ᱟᱯᱱᱟᱨ ᱟᱯᱱᱟᱨ ᱧᱩᱛᱩᱢ ᱟᱞᱟᱜᱽ ᱟᱞᱟᱜᱽ ᱛᱟᱦᱮᱱᱟ᱾ ᱟᱨ ᱱᱚᱣᱟ ᱥᱮᱠᱮᱱᱰ ᱥᱴᱮᱯ ᱨᱮ ᱱᱚᱜᱼᱚᱭ ᱯᱨᱚᱥᱮᱥ ᱠᱚᱢᱯᱞᱤᱴ ᱨᱮᱭᱟᱜ ᱞᱟᱥᱴ ᱥᱴᱮᱯ ᱨᱮ ᱢᱮᱱᱟᱜᱼᱟ᱾ ᱱᱚᱜᱼᱚᱭ ᱞᱟᱝ ᱠᱚᱢᱯᱞᱤᱴ ᱠᱟᱱᱟ ᱦᱟᱸᱜ, ᱟᱨ ᱠᱤᱪᱷᱩ ᱚᱴᱳᱢᱮᱴᱤᱠ ᱱᱚᱜᱼᱚᱭ ᱞᱟᱝ ᱱᱚᱰᱮ ᱠᱚᱢᱯᱞᱤᱴ ᱮᱱᱟ, ᱡᱟᱦᱟᱸᱴᱟᱜ ᱛᱟᱦᱮᱸ ᱞᱮᱱᱟ ᱯᱨᱚᱥᱮᱥ ᱚᱱᱟ ᱠᱚᱢᱯᱞᱤᱴ ᱮᱱᱟ᱾ ᱛᱚ ᱱᱚᱜᱼᱚᱭ ᱱᱚᱰᱮ PDF ᱨᱮᱭᱟᱜ ᱚᱯᱥᱮᱱ ᱢᱮᱱᱟᱜᱼᱟ, ᱛᱚ ᱱᱚᱣᱟ PDF ᱨᱮᱭᱟᱜ ᱚᱯᱥᱮᱱ ᱨᱮ ᱠᱞᱤᱠ ᱯᱮ, ᱱᱚᱜᱼᱚ ᱱᱚᱣᱟ ᱨᱮ ᱠᱞᱤᱠ ᱯᱮ᱾ ᱡᱮᱭᱥᱮ ᱞᱤᱧ ᱠᱞᱤᱠ ᱠᱮᱫᱟ, ᱛᱚ ᱚᱱᱟ ᱠᱩᱪ ᱱᱚᱜᱼᱚ ᱱᱚᱰᱮ ᱢᱮᱱᱟᱜᱼᱟ ᱞᱟᱛᱟᱨ ᱨᱮ ᱠᱤ ᱱᱚᱣᱟ ᱨᱮᱭᱟᱜ ᱥᱟᱭᱤᱡᱽ ᱢᱮᱱᱟᱜᱼᱟ᱾ ᱱᱚᱜᱼᱚᱭ ᱞᱟᱝ ᱱᱚᱰᱮ ᱞᱟᱹᱭ ᱦᱩᱭᱩᱜ ᱠᱟᱱᱟ, ᱱᱚᱣᱟ ᱥᱟᱭᱤᱡᱽ ᱢᱮᱱᱟᱜᱼᱟ ᱠᱤ 1.609 MB᱾ Share ᱨᱮ ᱚᱯᱥᱚᱱ ᱢᱮᱱᱟᱜᱼᱟ, ᱥᱮᱵᱷ ᱨᱮ ᱚᱯᱥᱚᱱ ᱢᱮᱱᱟᱜᱼᱟ, ᱳᱯᱮᱱ ᱣᱤᱛᱷ ᱨᱮ, ᱭᱟᱱᱤ ᱟᱵᱮᱱ ᱳᱯᱮᱱ ᱠᱟᱛᱮ ᱵᱮᱱ ᱧᱮᱞ ᱫᱟᱲᱮᱭᱟᱜᱼᱟ ᱠᱤ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝ᱾ ᱟᱨ ᱟᱹᱞᱤᱧ ᱫᱚ ᱱᱤᱛᱚᱜ ᱥᱮᱵᱷ ᱞᱮᱜᱮᱭᱟᱞᱤᱧ᱾ ᱥᱮᱵᱷ ᱮᱡᱽ ᱨᱮ ᱱᱚᱰᱮ ᱠᱞᱤᱠ ᱵᱮᱱ, ᱥᱮᱵᱷ ᱨᱮ᱾ ᱥᱮᱵᱷ ᱨᱮ ᱠᱞᱤᱠ ᱞᱮᱠᱷᱟᱡ ᱜᱮ ᱟᱵᱮᱱ ᱫᱚ ᱪᱮᱫ ᱨᱮᱵᱮᱱ ᱫᱚᱦᱚᱭᱟ, ᱱᱚᱰᱮ ᱯᱷᱟᱭᱤᱞ ᱩᱫᱩᱜ ᱮᱫ ᱛᱟᱵᱮᱱᱟ᱾ ᱟᱨ ᱥᱮᱵᱷ ᱴᱩ ᱠᱳᱰ, ᱭᱟᱱᱤ ᱡᱟᱦᱟᱸᱴᱟᱜ ᱰᱨᱟᱭᱤᱵᱷ ᱨᱮᱦᱚᱸ ᱵᱚᱱ ᱥᱮᱵᱷ ᱫᱟᱲᱮᱭᱟᱜᱼᱟ, ᱥᱮᱱᱰ ᱴᱩ ᱤᱢᱮᱞ ᱨᱮᱦᱚᱸ ᱵᱚᱱ ᱥᱮᱱᱰ ᱫᱟᱲᱮᱭᱟᱜᱼᱟ᱾ ᱛᱚ ᱟᱹᱞᱤᱧ ᱢᱳᱵᱟᱭᱤᱞ ᱨᱮᱭᱟᱜ, ᱟᱹᱞᱤᱧ ᱡᱟᱦᱟᱸᱴᱟᱜ ᱢᱳᱵᱟᱭᱤᱞ ᱨᱮ ᱥᱮᱵᱷ ᱠᱟᱛᱮ ᱞᱤᱧ ᱫᱚᱦᱚ ᱟᱵᱮᱱ ᱠᱟᱱᱟ᱾ ᱟᱵᱮᱱ ᱫᱚ ᱢᱮᱢᱳᱨᱤ ᱨᱮᱵᱮᱱ ᱥᱮᱵᱷᱟ, ᱪᱟᱦᱮ ᱰᱨᱟᱭᱤᱵᱷ ᱨᱮᱵᱮᱱ ᱥᱮᱵᱷᱟ, ᱡᱟᱦᱟᱸᱴᱟᱜ ᱨᱮᱵᱮᱱ ᱥᱮᱵᱷ ᱫᱟᱲᱮᱭᱟᱜᱼᱟ᱾ ᱛᱚ ᱟᱹᱞᱤᱧ ᱫᱚ ᱢᱮᱢᱳᱨᱤ ᱨᱮᱜᱮ ᱞᱤᱧ ᱥᱮᱵᱷᱟ᱾ ᱢᱮᱢᱳᱨᱤ ᱥᱮᱵᱷ ᱠᱟᱛᱮ ᱟᱵᱮᱱ ᱫᱚ ᱚᱠᱟᱴᱟᱜ ᱯᱷᱟᱭᱤᱞ ᱨᱮᱵᱮᱱ ᱥᱮᱵᱷᱟ, ᱚᱱᱟ ᱯᱷᱟᱭᱤᱞ ᱪᱩᱡᱽ ᱵᱮᱱ᱾ ᱟᱨ ᱵᱟᱵᱮᱱ ᱯᱷᱟᱭᱤᱞ ᱵᱟᱹᱱᱩᱜ ᱛᱟᱵᱮᱱ ᱠᱷᱟᱱ, ᱱᱚᱣᱟ ᱪᱮᱛᱟᱱ ᱨᱮ ᱢᱮᱱᱟᱜᱼᱟ, ᱱᱚᱜᱼᱚᱭ ᱞᱟᱝ, ᱱᱚᱣᱟ ᱯᱷᱟᱭᱤᱞ ᱯᱞᱟᱥ ᱨᱮ, ᱱᱚᱣᱟ ᱯᱷᱟᱭᱤᱞ ᱯᱞᱟᱥ ᱠᱮ ᱵᱟᱫᱽ ᱱᱚᱣᱟ PDF ᱠᱟᱱ ᱛᱟᱹᱞᱤᱧᱟ, ᱚᱱᱟᱛᱮ PDF file ᱨᱮᱞᱤᱧ ᱫᱚᱦᱚᱭᱟ᱾ ᱱᱚᱰᱮ ᱯᱷᱟᱭᱤᱞ ᱨᱮ ᱪᱟᱞᱟᱣ ᱠᱟᱛᱮ ᱱᱚᱜᱼᱚᱭ ᱞᱟᱛᱟᱨ ᱨᱮ ᱧᱮᱞᱚᱜ ᱠᱟᱱᱟ ᱱᱚᱜᱼᱚᱭ ᱥᱤᱞᱮᱠᱴ PDF᱾ ᱱᱚᱰᱮ ᱡᱮᱭᱥᱮ ᱵᱮᱱ ᱥᱤᱞᱮᱠᱴ PDF, ᱛᱚ ᱟᱵᱮᱱᱟᱜ ᱚᱴᱳᱢᱮᱴᱤᱠ ᱱᱚᱰᱮ PDF ᱥᱮᱵᱷ ᱩᱛᱟᱹᱨᱚᱜ ᱛᱟᱵᱮᱱᱟ᱾ ᱥᱮᱵᱷ ᱠᱮ ᱵᱟᱫᱽ ᱟᱵᱮᱱ ᱱᱚᱣᱟ ᱞᱟᱲᱟ ᱠᱟᱛᱮ ᱱᱚᱜᱼᱚᱭ ᱚᱱᱟ ᱨᱚᱴᱮ ᱨᱮᱭᱟᱜ ᱞᱤᱧ ᱩᱫᱩᱜ ᱟᱵᱮᱱ ᱛᱟᱦᱮᱱᱟ ᱠᱤ ᱪᱮᱫ ᱞᱮᱠᱟᱛᱮ ᱥᱟᱱᱟᱢ ᱢᱤᱫ ᱫᱷᱟᱣ ᱛᱮᱠᱚ ᱥᱤᱞᱮᱠᱴ ᱮᱱᱟ᱾ ᱭᱟᱱᱤ ᱟᱵᱮᱱ PDF ᱵᱮᱱᱟᱣ ᱮᱱ ᱛᱟᱵᱮᱱᱟ, ᱛᱚ ᱢᱤᱫᱴᱮᱡ PDF ᱨᱮᱜᱮ 30ᱴᱤ ᱯᱷᱳᱴᱳ ᱠᱚ, ᱭᱟᱱᱤ ᱨᱚᱴᱮ ᱨᱮᱭᱟᱜ 30ᱴᱟ ᱯᱷᱳᱴᱳ ᱥᱮᱵᱷ ᱩᱛᱟᱹᱨ ᱮᱱᱟ᱾ ᱭᱟᱱᱤ ᱱᱚᱣᱟ ᱫᱚ ᱞᱟᱢᱵᱟ ᱞᱤᱧ ᱩᱫᱩᱜ ᱟᱵᱮᱱᱟ, ᱩᱫᱩᱜ ᱟᱵᱮᱱ ᱠᱟᱱᱟ ᱠᱤ ᱟᱵᱮᱱ ᱢᱮᱱᱩᱣᱟᱞ ᱟᱯᱱᱟᱨ ᱟᱯᱱᱟᱨ ᱡᱮᱭᱥᱮ ᱠᱤ ᱵᱟᱨᱭᱟ ᱯᱮᱭᱟ ᱦᱩᱭᱩᱜ ᱠᱟᱱᱟ, ᱚᱱᱟ ᱨᱮᱭᱟᱜ ᱪᱮᱫ ᱞᱮᱠᱟᱛᱮ ᱟᱵᱮᱱ ᱵᱮᱱᱟᱣ ᱫᱟᱲᱮᱭᱟᱜᱼᱟ ᱵᱮᱱ᱾ ᱚᱱᱟ ᱞᱟᱹᱜᱤᱫ ᱟᱵᱮᱱ ᱡᱩᱫᱤ ᱱᱚᱜᱼᱚᱭ ᱞᱟᱝ ᱯᱷᱤᱨ ᱛᱮ ᱯᱷᱳᱴᱳ ᱨᱮ ᱪᱟᱞᱟᱜ ᱵᱮᱱ᱾ ᱯᱷᱳᱴᱳ ᱨᱮ ᱪᱟᱞᱟᱣ ᱠᱟᱛᱮ ᱟᱹᱞᱤᱧ ᱱᱚᱣᱟ ᱵᱟᱨᱭᱟ ᱯᱮᱭᱟ ᱯᱷᱳᱴᱳ ᱞᱤᱧ ᱪᱩᱡᱽ ᱮᱫᱟ᱾ ᱥᱤᱞᱮᱠᱴ ᱮᱫ ᱠᱚᱣᱟᱞᱤᱧ ᱱᱩᱠᱩ ᱯᱷᱳᱴᱳ, ᱟᱨ ᱩᱥᱠᱮ ᱵᱟᱫᱽ ᱯᱷᱤᱨ ᱰᱟᱱ ᱨᱮᱞᱤᱧ ᱠᱞᱤᱠ ᱠᱮᱫᱟ᱾ ᱡᱮᱭᱥᱮ ᱰᱟᱱ ᱨᱮᱞᱤᱧ ᱠᱞᱤᱠ ᱠᱮᱫᱟ, ᱩᱥᱠᱮ ᱵᱟᱫᱽ ᱢᱮᱱᱩᱣᱟᱞ, ᱢᱮᱱᱩᱣᱟᱞ ᱠᱮ ᱵᱟᱫᱽ ᱠᱚᱱᱴᱤᱱᱤᱭᱩ ᱵᱮᱱ᱾ ᱠᱚᱱᱴᱤᱱᱤᱭᱩ ᱠᱞᱤᱠ ᱠᱮ ᱵᱟᱫᱽ ᱟᱵᱮᱱ ᱧᱮᱞᱟᱵᱮᱱ ᱠᱤ ᱥᱴᱮᱯ ᱵᱟᱭ ᱥᱴᱮᱯ ᱦᱤᱡᱩᱜᱼᱟ᱾ ᱪᱟᱦᱮ ᱟᱵᱮᱱ ᱫᱚ ᱱᱚᱰᱮ ᱠᱷᱚᱱ ᱠᱨᱚᱯ ᱦᱚᱸᱵᱮᱱ ᱫᱟᱲᱮᱭᱟᱜᱼᱟ᱾ ᱱᱚᱜᱼᱚᱭ ᱞᱟᱝ ᱠᱨᱚᱯ ᱨᱮᱭᱟᱜ ᱚᱯᱥᱮᱱ ᱮᱢᱚᱜ ᱠᱟᱱᱟ ᱱᱚᱰᱮ, ᱥᱮᱢ ᱢᱮᱱᱟᱜ ᱜᱮ᱾ ᱩᱥᱠᱮ ᱵᱟᱫᱽ ᱟᱵᱮᱱ ᱱᱚᱜᱼᱚᱭ ᱞᱟᱝ ᱥᱮᱵᱷ ᱨᱮ ᱠᱞᱤᱠ ᱵᱮᱱ᱾ ᱱᱚᱣᱟ ᱥᱮᱵᱷ ᱨᱮ ᱡᱮᱭᱥᱮ ᱵᱮᱱ ᱠᱞᱤᱠᱟ, ᱛᱚ ᱱᱮᱠᱥᱴ ᱯᱮᱡᱽ ᱚᱴᱳᱢᱮᱴᱤᱠ ᱦᱤᱡᱩᱜᱼᱟ, ᱥᱮᱵᱷ ᱚᱱᱞᱤ ᱫᱤᱥ ᱯᱷᱟᱭᱤᱞ᱾ ᱟᱨ ᱡᱩᱫᱤ ᱱᱚᱣᱟ ᱥᱮᱵᱷ ᱚᱱᱞᱤ ᱫᱤᱥ ᱯᱷᱟᱭᱤᱞ ᱢᱮᱱᱟᱜᱼᱟ, ᱛᱚ ᱱᱚᱣᱟ ᱫᱚ ᱥᱤᱨᱯ ᱱᱚᱣᱟ ᱢᱤᱫᱴᱮᱡ ᱯᱷᱳᱴᱳ ᱵᱮᱱ ᱥᱮᱵᱷᱟ ᱥᱮ ᱢᱤᱫ ᱫᱷᱟᱣ ᱛᱮ? ᱛᱚ ᱟᱹᱞᱤᱧ ᱫᱚ ᱢᱤᱫ ᱫᱷᱟᱣ ᱛᱮᱞᱤᱧ ᱥᱮᱵᱷᱟ᱾ ᱢᱤᱫ ᱫᱷᱟᱣ ᱛᱮ ᱥᱮᱵᱷ ᱟᱢ ᱛᱚ ᱥᱮᱵᱷ ᱢᱮᱱᱫᱚ ᱥᱮᱵᱷ᱾ ᱥᱮᱵᱷ ᱮᱱᱟ᱾ PDF ᱞᱟᱲᱟ ᱠᱟᱛᱮ ᱞᱤᱧ ᱧᱮᱞᱟ᱾ ᱱᱚᱜᱼᱚᱭ ᱞᱟᱝ, ᱱᱚᱣᱟ ᱥᱟᱱᱟᱢ ᱧᱮᱞ ᱠᱮᱫᱟ ᱵᱮᱱ ᱠᱤ ᱥᱟᱱᱟᱢ ᱢᱤᱫ ᱫᱷᱟᱣ ᱛᱮ ᱱᱚᱜᱼᱚ ᱱᱚᱝᱠᱟ ᱚᱴᱳᱢᱮᱴᱤᱠ, ᱭᱟᱱᱤ ᱟᱵᱮᱱ ᱠᱩᱪ ᱠᱨᱚᱯ ᱨᱮᱭᱟᱜ ᱟᱵᱚᱥᱭᱚᱠᱛᱟ ᱛᱟᱦᱮᱱ ᱠᱟᱱ ᱛᱟᱵᱮᱱᱟ, ᱚᱸᱰᱮ ᱠᱨᱚᱯ ᱵᱮᱱ ᱫᱟᱲᱮᱭᱟᱜᱼᱟ᱾ ᱟᱨ ᱡᱩᱫᱤ ᱠᱨᱚᱯ ᱵᱟᱝ ᱥᱟᱱᱟᱭᱮᱫ ᱵᱮᱱ ᱠᱷᱟᱡ ᱫᱚ ᱚᱸᱰᱮ ᱠᱷᱚᱱ ᱚᱴᱳᱢᱮᱴᱤᱠ ᱟᱵᱮᱱ ᱯᱷᱟᱥᱴ ᱵᱟᱞᱟ ᱚᱴᱳ᱾ ᱱᱚᱜᱼᱚᱭ ᱵᱮᱱ ᱧᱮᱞ ᱮᱫᱟ ᱠᱤ ᱱᱚᱣᱟ ᱢᱤᱫᱴᱮᱡ ᱵᱟᱨᱭᱟ PDF ᱵᱮᱱᱟᱣ ᱠᱟᱛᱮ ᱞᱤᱧ ᱩᱫᱩᱜ ᱟᱵᱮᱱᱟ᱾ ᱛᱚᱵᱮ ᱛᱮᱦᱮᱧ ᱫᱚ ᱱᱤᱱᱟᱹᱜ ᱜᱮ᱾ ᱮᱛᱚᱦᱚᱵ ᱫᱟᱵᱚ᱾ ᱜᱟᱛᱮ ᱠᱚᱯᱮ ᱧᱮᱞ ᱠᱮᱫᱟ ᱠᱤ ᱱᱚᱣᱟ ᱵᱷᱤᱰᱤᱭᱳ ᱨᱮ ᱪᱮᱫ ᱞᱮᱠᱟᱛᱮ ᱟᱵᱚ ᱯᱷᱳᱴᱳ ᱟᱨ ᱰᱚᱠᱩᱢᱮᱱᱴ ᱪᱮᱫ ᱞᱮᱠᱟᱛᱮ ᱟᱵᱚᱱ PDF ᱨᱩᱯ ᱛᱮᱵᱚᱱ ᱠᱚᱱᱵᱷᱟᱨᱴ ᱫᱟᱲᱮᱭᱟᱜᱼᱟ ᱟᱨ ᱰᱟᱭᱨᱮᱠᱴ PDF ᱵᱚᱱ ᱠᱨᱤᱭᱮᱴ ᱫᱟᱲᱮᱭᱟᱜᱼᱟ᱾ ᱛᱚᱵᱮ ᱠᱷᱟᱱ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱜᱟᱛᱮ ᱠᱚ ᱛᱷᱚᱲᱟ ᱜᱟᱱ ᱞᱟᱭᱤᱠ ᱠᱟᱛᱟᱞᱤᱧ ᱯᱮ, ᱛᱟᱠᱤ ᱟᱯᱮ ᱠᱚᱣᱟᱜ ᱞᱟᱭᱤᱠ ᱨᱮᱜᱮ ᱟᱹᱞᱤᱧᱟᱜ ᱢᱚᱱᱳᱵᱚᱞ ᱵᱟᱲᱦᱟᱜ ᱠᱟᱱᱟ᱾ ᱟᱨ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱟᱯᱮ ᱠᱚ ᱡᱚᱞᱫᱤ ᱧᱟᱢ ᱞᱟᱹᱜᱤᱫ ᱟᱹᱞᱤᱧᱟᱜ ᱪᱮᱱᱮᱞ ᱫᱚ ᱥᱟᱵᱥᱠᱨᱟᱭᱤᱵ ᱠᱟᱛᱟᱞᱤᱧ ᱯᱮ ᱟᱨ ᱵᱟᱜᱟᱞ ᱨᱮ ᱵᱮᱞ ᱜᱷᱟᱱᱴᱤ ᱫᱚ ᱫᱟᱵᱟᱣ ᱛᱚᱨᱟ ᱠᱟᱜ ᱯᱮ, ᱛᱟᱠᱤ ᱟᱯᱮ ᱠᱚ ᱛᱩᱨᱟᱹᱱᱛ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ ᱱᱟᱭᱟ ᱱᱟᱭᱟ ᱵᱷᱤᱰᱤᱭᱳ ᱵᱟᱨᱮᱛᱮ᱾ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱡᱟᱭ ᱦᱤᱱᱫ, ᱡᱚᱦᱟᱨ᱾